ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱟᱹᱰᱤ ᱫᱤᱱ ᱯᱚᱨᱮ ᱟᱨ ᱢᱤᱫᱴᱟᱝ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱯᱷᱳᱱ ᱛᱤᱧ ᱠᱷᱟᱨᱟᱯ ᱞᱮᱱᱟ ᱛᱟᱦᱮᱸᱫ, ᱚᱱᱟ ᱪᱤᱠᱟᱹ ᱢᱤᱫ ᱢᱟᱹᱦᱱᱟᱹ ᱫᱷᱟᱹᱵᱤᱡ ᱵᱞᱚᱜ ᱠᱚ ᱵᱟᱹᱧ ᱵᱮᱱᱟᱣ ᱟᱠᱟᱫᱼᱟ᱾ ᱟᱨ ᱡᱟᱹᱯᱩᱫ ᱦᱚᱸ ᱫᱚᱢᱮ ᱡᱟᱹᱯᱩᱫ ᱵᱟᱲᱟᱭᱮᱫᱼᱟ ᱛᱟᱦᱮᱸᱫ ᱥᱮ, ᱛᱚ ᱚᱠᱟ ᱛᱮᱦᱚᱸ ᱵᱟᱝᱟ, ᱠᱷᱟᱹᱞᱤ ᱚᱲᱟᱜ ᱠᱚᱨᱮ ᱜᱮ ᱛᱟᱦᱮᱸ ᱵᱟᱲᱟ ᱦᱩᱭᱩᱜ ᱠᱟᱱᱟ ᱛᱟᱦᱮᱸᱱ᱾ ᱟᱨ ᱱᱮᱛᱟᱨ ᱦᱟᱹᱵᱤᱡ ᱦᱚᱸ ᱞᱟᱜᱟᱛᱟᱨ ᱠᱚᱱᱴᱤᱱᱤᱭᱩ ᱡᱟᱹᱯᱩᱫᱮᱫ ᱜᱮᱭᱟ᱾ ᱟᱨ ᱱᱮᱥ ᱫᱚ ᱱᱟᱦᱟᱜ ᱯᱟᱞᱮᱱ ᱨᱟᱵᱟᱝ ᱫᱤᱱ ᱨᱮ ᱥᱮᱴᱮᱨᱟᱭ ᱥᱮ ᱪᱮᱫ, ᱥᱚᱦᱨᱟᱭ ᱵᱚᱸᱜᱟ ᱨᱮ᱾ ᱡᱟᱹᱥᱛᱤ ᱜᱮ ᱡᱟᱹᱯᱩᱫᱮᱜᱼᱟ ᱱᱮᱥ ᱫᱚ᱾ ᱦᱳᱭ, ᱱᱮᱥ ᱫᱚ ᱡᱟᱹᱥᱛᱤ ᱜᱮ ᱡᱟᱹᱯᱩᱫᱮᱜᱼᱟ, ᱵᱟᱲ ᱠᱚᱢᱟ ᱩᱱᱟᱹᱜ ᱦᱤᱡᱩᱜ ᱠᱟᱱᱟ, ᱦᱮᱸ ᱥᱮ? ᱟᱵᱚ ᱥᱮᱫ ᱫᱚ ᱵᱟᱝᱟ, ᱯᱟᱧᱡᱟᱵᱽ ᱥᱮᱫ, ᱦᱟᱱᱛᱮ ᱦᱤᱢᱟᱪᱚᱞ ᱯᱨᱚᱫᱮᱥ ᱥᱮᱫ᱾ ᱟᱨ ᱱᱚᱛᱮ ᱦᱚᱸ ᱩᱱᱟᱹᱜ ᱫᱤᱱ ᱵᱟᱱ ᱵᱟᱲᱟ ᱠᱮᱫ ᱜᱮᱭᱟ, ᱡᱟᱦᱟᱸ ᱛᱤᱥ ᱡᱟᱹᱥᱛᱤ ᱜᱮ ᱡᱟᱹᱯᱩᱫ ᱠᱮᱜᱼᱟᱭ᱾ ᱟᱫᱚ ᱛᱮᱦᱮᱧ ᱜᱟᱯᱟ ᱦᱚᱸ ᱤᱱᱠᱟᱹ ᱫᱟᱜ ᱫᱚ ᱦᱤᱡᱩᱜ ᱠᱟᱱ ᱜᱮᱭᱟ᱾ ᱟᱨ ᱛᱮᱦᱮᱧ ᱥᱮᱛᱟᱜ ᱠᱷᱚᱱᱟᱜ ᱠᱟᱹᱴᱤᱡ ᱮ ᱫᱟᱜ ᱡᱟᱹᱲᱤ ᱵᱟᱲᱟ ᱠᱮᱜᱼᱟᱭ᱾ ᱟᱨ ᱱᱤᱛᱚᱜ ᱫᱚ ᱟᱹᱞᱤᱧ ᱵᱟᱲᱜᱮ ᱥᱮᱫ ᱨᱮ ᱢᱮᱱᱟᱜ ᱞᱤᱧᱟ᱾ ᱱᱟᱦᱟᱜ ᱱᱚᱛᱮ ᱵᱟᱲᱜᱮ ᱨᱮᱱᱟᱜ ᱥᱚᱵᱽᱡᱤ ᱠᱚ ᱪᱟᱥ ᱵᱟᱠᱷᱨᱟ ᱱᱮᱴ ᱱᱟᱦᱟᱜ ᱟᱨ ᱡᱟᱹᱞᱤ ᱠᱟᱹᱡ ᱞᱟᱜᱟᱣ ᱦᱩᱭᱩᱜ ᱞᱟᱹᱜᱤᱫ᱾ ᱥᱤᱢ ᱠᱚ ᱢᱮᱱᱟᱜ ᱠᱚᱣᱟ ᱥᱮ, ᱵᱤᱱᱟᱹ ᱡᱟᱹᱞᱤ ᱛᱮᱢᱟ ᱞᱟᱜᱟᱣ ᱞᱮᱠᱷᱟᱱ ᱜᱮ ᱡᱚᱛᱚ ᱯᱟᱥᱠᱟ ᱛᱮ ᱩᱱᱠᱩ ᱡᱚᱢ ᱪᱟᱵᱟᱭᱟᱠᱚ᱾ ᱮᱱᱠᱷᱟᱱ ᱛᱮᱦᱮᱧ ᱫᱚ ᱠᱟᱹᱡ ᱩᱭᱤᱠᱞᱤ ᱚᱯᱷ ᱪᱷᱩᱴᱤ ᱠᱟᱱᱟ, ᱮᱱᱠᱷᱟᱱ ᱚᱱᱟ ᱠᱚ ᱠᱟᱹᱡ ᱩᱛᱩ ᱥᱚᱵᱽᱡᱤ ᱠᱚ ᱞᱟᱜᱟᱣ ᱵᱟᱠᱷᱨᱟ ᱠᱟᱹᱡ ᱠᱟᱹᱢᱤ ᱠᱚ ᱢᱮᱱᱟᱜᱼᱟ, ᱚᱱᱟ ᱠᱚ ᱞᱟᱹᱜᱤᱫ᱾ ᱟᱨ ᱠᱷᱩᱱᱴᱤ ᱞᱤᱧ ᱢᱟᱜ ᱟᱹᱜᱩ ᱠᱟᱜᱼᱟ᱾ ᱠᱤᱨᱤᱧ ᱛᱮ ᱱᱮᱥ ᱢᱟ ᱥᱚᱵᱽᱡᱤ ᱠᱚᱦᱚᱸ ᱫᱚᱢᱮ ᱫᱟᱢ, ᱛᱤᱱᱟᱹᱜ ᱛᱤᱱ ᱫᱤᱱ ᱠᱤᱨᱤᱧ ᱢᱩᱥᱠᱤᱞ᱾ ᱟᱨ ᱱᱤᱛᱚᱜ ᱢᱟ ᱥᱚᱵᱽᱡᱤ ᱦᱚᱸ ᱨᱮᱭᱟᱜ ᱨᱮᱴ ᱦᱚᱸ ᱩᱱᱟᱹᱜ ᱵᱟᱲᱦᱟᱣ ᱟᱠᱟᱱᱟ ᱥᱮ᱾ ᱠᱤᱪᱷᱩ ᱫᱤᱱ ᱢᱟᱲᱟᱝ ᱢᱟ ᱡᱟᱦᱟᱱ ᱥᱚᱵᱽᱡᱤ ᱜᱮ 70-80 ᱴᱟᱠᱟ ᱠᱤᱞᱳ ᱛᱟᱦᱮᱸ ᱞᱮᱱᱟ, ᱮᱱᱦᱚᱸ ᱱᱤᱛᱚᱜ ᱫᱚ ᱠᱚᱢ ᱥᱮ ᱠᱚᱢ 40 ᱨᱩᱯᱤᱭᱟ ᱠᱚᱢ ᱫᱚ 40, 50, ᱚᱱᱠᱟ ᱢᱮᱱᱟᱜᱼᱟ᱾ ᱯᱟᱞᱮᱱ ᱚᱱᱠᱟ ᱜᱮ ᱫᱟᱢ ᱟᱠᱟᱱᱟ, ᱪᱮᱫᱟᱜ ᱥᱮ ᱡᱟᱹᱯᱩᱫ ᱫᱤᱱ ᱫᱚ ᱫᱟᱢᱚᱜ ᱜᱮᱭᱟ, ᱪᱮᱫᱟᱜ ᱥᱮ ᱵᱮᱥᱛᱮ ᱵᱟᱭ ᱦᱟᱨᱟ ᱫᱟᱲᱮᱭᱟᱜᱼᱟ ᱥᱮ᱾ ᱟᱨ ᱚᱱᱟ ᱠᱷᱟᱹᱛᱤᱨ ᱜᱮ ᱦᱚᱞᱟ ᱢᱟᱦᱫᱮᱨ ᱠᱷᱩᱱᱴᱤ ᱠᱚᱞᱤᱧ ᱢᱟᱜ ᱟᱹᱜᱩ ᱟᱠᱟᱫᱼᱟ ᱛᱟᱦᱮᱱ, ᱟᱨ ᱛᱮᱦᱮᱧ ᱫᱚ ᱱᱟᱜ ᱠᱷᱩᱱᱴᱤ ᱱᱚᱛᱮ ᱵᱟᱲᱜᱮ ᱯᱟᱥᱴᱟ ᱨᱮ ᱵᱤᱫ ᱦᱩᱭᱩᱜᱼᱟ, ᱱᱚᱜᱼᱚ ᱱᱚᱛᱮ ᱨᱮ᱾ ᱟᱨ ᱵᱤᱫ ᱵᱟᱲᱟ ᱠᱟᱛᱮ ᱱᱟᱦᱟᱜ ᱱᱮᱴ ᱢᱮᱱᱟᱜᱼᱟ, ᱚᱱᱟ ᱱᱮᱴ ᱜᱮ ᱱᱟᱦᱟᱜ ᱞᱤᱧ ᱞᱟᱜᱟᱣᱟ ᱱᱟᱦᱟᱜ ᱛᱮᱦᱮᱧ ᱫᱚ᱾ ᱟᱫᱚ ᱟᱡ ᱪᱷᱩᱴᱤ ᱨᱮ ᱛᱟᱹᱞᱤᱧ ᱢᱮᱱᱟᱭᱟ, ᱮᱱᱠᱷᱟᱱ ᱵᱟᱱᱟ ᱦᱚᱲ ᱛᱮᱫᱚ ᱥᱟᱵ ᱠᱚ ᱜᱟᱱᱚᱜᱼᱟ, ᱮᱠᱞᱟ ᱠᱚᱛᱮ ᱢᱟ ᱵᱟᱭ ᱜᱟᱱᱚᱜᱼᱟ᱾ ᱟᱨ ᱦᱟᱱᱛᱮ ᱨᱮ ᱟᱭᱳ ᱫᱚ ᱛᱟᱹᱞᱤᱧ ᱫᱟᱠᱟ ᱠᱚᱭ ᱪᱚᱸᱫᱟᱭᱮᱜᱼᱟ᱾ ᱱᱤᱛᱚᱜ ᱱᱟᱦᱟᱜ ᱱᱚᱛᱮ ᱨᱮ ᱟᱨ ᱱᱚᱰᱮ ᱱᱟᱦᱟᱜ ᱱᱮᱴ, ᱢᱟᱲᱟᱝ ᱟᱜ ᱱᱮᱴ ᱱᱟᱦᱟᱜ ᱢᱮᱱᱟᱜᱼᱟ, ᱚᱱᱟᱴᱟᱜ ᱫᱚ ᱱᱟᱦᱟᱜ ᱚᱪᱚᱜᱟᱞᱮ᱾ ᱟᱨ ᱚᱸᱰᱮ ᱯᱩᱨᱟᱹᱭ ᱟᱲᱟᱜ ᱠᱚ ᱱᱟᱦᱟᱜ ᱢᱮᱱᱟᱜᱼᱟ᱾ ᱟᱨ ᱡᱟᱹᱞᱤ ᱨᱟᱠᱟᱵ ᱟᱠᱟᱱ ᱛᱟᱦᱮᱸᱫ᱾ ᱦᱳᱭ, ᱩᱱᱟᱹᱜ ᱫᱤᱱ ᱠᱷᱚᱱᱟᱜ ᱱᱟᱹᱲᱤ ᱨᱟᱠᱟᱵ ᱟᱠᱟᱱᱟ, ᱟᱫᱚ ᱚᱱᱟ ᱠᱚᱜᱮ ᱱᱟᱦᱟᱜ ᱤᱧ ᱫᱚ ᱠᱟᱹᱴᱤᱡ ᱤᱧ ᱜᱮᱫ ᱧᱚᱜᱟ, ᱢᱟᱱᱮ ᱜᱮᱫ ᱢᱟᱱᱮ ᱤᱨᱟᱹᱧ ᱚᱱᱟ ᱯᱩᱨᱟᱹᱭ ᱟᱲᱟᱜ, ᱟᱨ ᱛᱮᱦᱮᱧ ᱫᱚ ᱚᱱᱟ ᱱᱟᱦᱟᱜ ᱩᱛᱩ ᱦᱩᱭᱩᱜᱼᱟ, ᱦᱮᱸ ᱥᱮ᱾ ᱦᱳᱭ᱾ ᱟᱨ ᱟᱡ ᱫᱚ ᱱᱟᱦᱟᱜ ᱛᱟᱹᱞᱤᱧ ᱠᱷᱩᱱᱴᱤ ᱠᱚ ᱵᱤᱫᱟ, ᱤᱧ ᱦᱚᱧ ᱜᱚᱲᱚ ᱟᱭᱟ, ᱵᱟᱱᱟ ᱦᱚᱲ ᱛᱮᱞᱤᱧ ᱞᱟᱜᱟᱣ ᱜᱚᱫ ᱠᱟᱜᱼᱟ᱾ ᱛᱚ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ, ᱟᱨ ᱡᱟᱣ ᱫᱤᱱ ᱞᱮᱠᱟ ᱢᱟᱲᱟᱝ ᱥᱮᱫ ᱵᱞᱚᱜ ᱨᱮᱵᱚᱱ ᱞᱟᱦᱟᱜᱼᱟ᱾ ᱦᱚᱞᱟ ᱢᱟᱦᱫᱮᱨ ᱥᱮᱛᱟᱜ ᱨᱮ ᱛᱟᱦᱮᱱ ᱠᱷᱩᱱᱴᱤ ᱢᱟᱜ ᱞᱤᱧ ᱪᱟᱞᱟᱣ ᱞᱮᱱᱟ, ᱟᱨ ᱱᱮᱜᱼᱮ ᱱᱤᱭᱟᱹ ᱠᱚ ᱢᱟᱜ ᱟᱹᱜᱩ ᱠᱟᱜᱼᱟ ᱞᱤᱧ ᱠᱚᱢ ᱥᱮ ᱠᱚᱢ 18ᱴᱤ 20ᱴᱤ ᱜᱟᱱ, ᱦᱮᱸ ᱥᱮ᱾ ᱟᱡ ᱫᱚ ᱜᱚᱜ ᱟᱹᱜᱩ ᱞᱮᱫᱼᱟ ᱛᱟᱦᱮᱸᱫ ᱯᱮᱭᱟ ᱯᱩᱱᱭᱟᱹ ᱠᱟᱛᱮ, ᱟᱨ ᱵᱟᱹᱠᱤ ᱫᱚ ᱤᱧᱮ ᱫᱤᱯᱤᱞ ᱟᱹᱜᱩ ᱦᱚᱪᱚ ᱞᱤᱫᱤᱧᱟ ᱛᱟᱦᱮᱸᱫ, ᱦᱮᱸ ᱥᱮ᱾ ᱟᱨ ᱱᱚᱜᱼᱚ ᱱᱟᱴᱟᱜ ᱱᱮᱴ ᱜᱮ ᱱᱟᱦᱟᱜ ᱚᱰᱚᱠ ᱟᱠᱟᱫᱼᱟ ᱞᱤᱧ, ᱱᱚᱜᱼᱚ ᱱᱟᱴᱟᱜ ᱱᱮᱴ ᱜᱮ ᱱᱟᱦᱟᱜ ᱞᱤᱧ ᱴᱟᱱᱟᱣᱟ᱾ ᱟᱨ ᱵᱟᱵᱮᱨ ᱛᱮ ᱪᱮᱛᱟᱱ ᱥᱮᱫ ᱛᱮᱦᱚᱸ ᱚᱨ ᱥᱚᱡᱷᱮ ᱦᱩᱭᱩᱜᱼᱟ ᱚᱱᱟ ᱠᱷᱩᱱᱴᱤ ᱨᱮᱜᱮ᱾ ᱦᱳᱭ, ᱠᱟᱹᱡ ᱴᱟᱭᱤᱴ ᱧᱚᱜ ᱛᱟᱦᱮᱱᱟ, ᱮᱱᱠᱷᱟᱱ ᱞᱟᱛᱟᱨ ᱥᱮᱫ ᱛᱮᱢᱟ ᱵᱟᱠᱚ ᱵᱚᱞᱚ ᱫᱟᱲᱮᱭᱟᱜᱼᱟ, ᱢᱮᱱᱠᱷᱟᱱ ᱮᱱᱦᱚᱸ ᱪᱮᱛᱟᱱ ᱥᱮᱫ ᱛᱮ ᱥᱤᱢ ᱫᱚ ᱩᱰᱟᱹᱜ ᱜᱮᱭᱟ ᱠᱚ, ᱥᱟᱺᱰᱤ ᱠᱚ᱾ ᱛᱩᱫ ᱠᱚ ᱦᱩᱭᱩᱜᱼᱟ ᱱᱟ, ᱩᱰᱟᱹᱜ ᱠᱷᱟᱱ ᱠᱚ, ᱡᱟᱦᱟᱸᱭ ᱠᱚ ᱚᱱᱠᱟ ᱡᱟᱹᱥᱛᱤ ᱵᱚᱫᱢᱟᱥ ᱟᱠᱚ᱾ ᱟᱭᱳ ᱱᱚᱛᱮ ᱨᱮ ᱥᱤᱢ ᱪᱟᱨᱟ ᱮᱢᱟ ᱟᱠᱟᱫ ᱠᱚᱣᱟᱭ ᱟᱨ ᱡᱚᱢᱮᱫᱼᱟ ᱠᱚ᱾ ᱡᱟᱦᱟᱸ ᱛᱤᱨᱮᱜᱮ ᱦᱚᱦᱚ ᱜᱚᱫ ᱠᱟᱜᱼᱟᱭ ᱥᱮ, ᱮᱠᱫᱚᱢ ᱦᱚᱨᱚᱵᱚᱨᱚ ᱫᱟᱹᱲ ᱦᱤᱡᱩᱜ ᱟᱠᱚ᱾ ᱟᱹᱰᱤ ᱱᱟᱯᱟᱭ ᱛᱚᱣᱟ ᱵᱟᱦᱟ ᱞᱮᱜᱮᱡ ᱞᱮᱜᱮᱡ ᱵᱟᱦᱟ ᱟᱠᱟᱱᱟ ᱟᱨ ᱜᱩᱞᱟᱵᱤ ᱨᱚᱝᱟᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱥᱮᱛᱟᱜ ᱥᱮᱛᱟᱜ ᱨᱮ ᱫᱟᱜ ᱧᱩᱨ ᱞᱮᱱᱟ ᱛᱟᱦᱮᱸᱫ, ᱥᱟᱠᱟᱢ ᱠᱚᱨᱮ ᱫᱟᱜ ᱦᱚᱸ ᱞᱟᱴᱷᱟ ᱟᱠᱟᱱᱟ᱾ ᱱᱚᱛᱮᱱᱟᱜ ᱢᱟᱨᱮ ᱠᱷᱩᱱᱴᱤ ᱠᱚᱫᱚ ᱱᱟᱦᱟᱜ ᱡᱚᱛᱚ ᱱᱟᱦᱟᱜ ᱚᱪᱚᱜ ᱦᱩᱭᱩᱜᱼᱟ, ᱟᱨ ᱱᱚᱜᱼᱚ ᱱᱟ ᱢᱟᱲᱟᱝᱟᱜ ᱱᱮᱴ ᱠᱚᱦᱚᱸ ᱱᱟᱦᱟᱜ᱾ ᱟᱫᱚ ᱱᱚᱰᱮ ᱱᱟᱦᱟᱜ ᱞᱟᱛᱟᱨ ᱠᱷᱚᱱ ᱱᱟᱹᱲᱤ ᱨᱟᱠᱟᱵ ᱟᱠᱟᱱ ᱛᱮ ᱱᱚᱜᱼᱚ ᱱᱟ ᱯᱩᱨᱟᱹᱭ ᱱᱚᱰᱮ ᱱᱟᱹᱲᱤ ᱟᱠᱟᱱᱟ᱾ ᱟᱫᱚ ᱱᱚᱜᱼᱚ ᱱᱟᱴᱟᱜ ᱱᱟᱹᱲᱤ ᱜᱮ ᱱᱤᱛᱚᱜ ᱫᱚᱧ ᱤᱨ ᱞᱟᱹᱜᱤᱫᱚᱜ᱾ ᱟᱨ ᱱᱚᱣᱟ ᱫᱚ ᱩᱛᱩᱭᱟᱞᱮ ᱱᱟᱦᱟᱜ, ᱟᱹᱰᱤ ᱥᱤᱵᱤᱞ ᱜᱮᱭᱟ ᱯᱩᱨᱟᱹᱭ ᱟᱲᱟᱜ ᱟᱹᱞᱩ ᱵᱤᱞᱟᱹᱛᱤ᱾ ᱡᱚᱛᱚ ᱦᱚᱲ ᱫᱚ ᱯᱩᱨᱟᱹᱭ ᱟᱲᱟᱜ ᱵᱟᱠᱚ ᱠᱩᱥᱤᱭᱟᱜᱼᱟ, ᱪᱮᱫᱟᱜ ᱥᱮ ᱯᱩᱨᱟᱹᱭ ᱟᱲᱟᱜ ᱫᱚ ᱠᱟᱹᱴᱤᱡ ᱵᱟᱛᱚᱲ ᱧᱚᱜ ᱜᱮᱭᱟ, ᱚᱱᱟ ᱠᱷᱟᱹᱛᱤᱨ᱾ ᱠᱩᱥᱤ ᱫᱚ ᱠᱩᱥᱤᱭᱟᱜ ᱜᱮᱭᱟ ᱠᱚ, ᱡᱚᱢ ᱵᱟᱭ ᱜᱟᱱᱚᱜᱼᱟ᱾ ᱦᱳᱭ, ᱡᱚᱢ ᱵᱟᱭ ᱜᱟᱱᱚᱜᱼᱟ᱾ ᱟᱫᱚ ᱡᱚᱛᱚ ᱦᱚᱲ ᱵᱟᱠᱚ ᱵᱮᱸᱜᱟᱲ, ᱠᱩᱥᱤᱭᱟᱜ ᱜᱮᱭᱟ, ᱡᱚᱛᱚ ᱚᱱᱟ ᱯᱩᱨᱟᱹᱭ ᱟᱲᱟᱜ ᱠᱚ, ᱚᱱᱟᱛᱮ ᱩᱱᱠᱩ ᱫᱚ ᱵᱟᱠᱚ ᱡᱚᱢᱟ ᱟᱫᱷᱮᱱ ᱫᱚ᱾ ᱠᱚᱸᱦᱰᱟ ᱥᱟᱞᱟᱜ ᱠᱚ ᱩᱛᱩᱭᱟ, ᱵᱮᱸᱜᱟᱲ ᱥᱟᱞᱟᱜ ᱛᱷᱚᱲᱤ ᱠᱚ ᱡᱚᱢᱟ᱾ ᱟᱹᱰᱤ ᱪᱮᱦᱨᱟ ᱦᱟᱹᱨᱭᱟᱹᱲ ᱜᱮ ᱧᱮᱞᱚᱜ ᱠᱟᱱᱟ᱾ ᱦᱚᱸ, ᱞᱮᱜᱮᱡ ᱞᱮᱜᱮᱡ ᱥᱟᱠᱟᱢ ᱟᱠᱟᱱᱟ, ᱫᱚᱢᱮ ᱪᱮᱦᱨᱟ ᱰᱷᱟᱞᱠᱟ ᱰᱷᱟᱞᱠᱟ᱾ ᱟᱨ ᱱᱚᱣᱟ ᱫᱚ ᱡᱚ ᱠᱟᱛᱮ ᱫᱚ ᱵᱟᱭ ᱥᱤᱵᱤᱞᱟ, ᱱᱚᱝᱠᱟ ᱟᱲᱟᱜ ᱡᱟᱦᱟᱸ ᱛᱤᱥ ᱛᱟᱦᱮᱱᱟ ᱥᱮ, ᱩᱱᱜᱮ ᱱᱚᱣᱟ ᱫᱚ ᱩᱛᱩ ᱨᱮᱫᱚ ᱥᱤᱵᱤᱞᱟ, ᱯᱩᱨᱟᱹᱭ ᱟᱲᱟᱜ ᱫᱚ᱾ ᱱᱮᱜᱼᱮ ᱱᱤᱱᱟᱹᱜ ᱟᱲᱟᱜ ᱤᱧ ᱥᱤᱫ ᱠᱮᱜᱼᱟ᱾ ᱟᱨ ᱱᱚᱜᱼᱚ ᱱᱟ ᱯᱟᱥᱴᱟ ᱵᱟᱲᱜᱮ ᱠᱚᱨᱮ ᱦᱚᱸ ᱢᱮᱱᱟᱜ ᱜᱮᱭᱟ ᱟᱨᱦᱚᱸ᱾ ᱟᱫᱚ ᱚᱱᱟ ᱠᱚᱫᱚ ᱛᱮᱦᱮᱧ ᱫᱚ ᱵᱟᱹᱧ ᱥᱤᱫᱮᱜᱼᱟ ᱢᱤᱫ ᱫᱤᱱ ᱨᱮᱫᱚ, ᱪᱮᱫᱟᱜ ᱥᱮ ᱢᱚᱬᱮ ᱦᱚᱲ ᱜᱮ ᱢᱟᱛᱨᱚ ᱢᱮᱱᱟᱜ ᱞᱮᱭᱟ᱾ ᱟᱨ ᱢᱚᱬᱮ ᱦᱚᱲ ᱛᱮ ᱱᱤᱭᱟᱹ ᱜᱮ ᱱᱟᱦᱟᱜ ᱤᱥᱤᱱ ᱞᱮᱱᱠᱷᱟᱱ ᱫᱚ ᱦᱩᱭᱩᱜ, ᱥᱟᱴᱟᱜ ᱟᱞᱮ᱾ ᱚᱱᱟ ᱪᱤᱠᱟᱹ ᱡᱚᱛᱚ ᱫᱚ ᱢᱤᱫ ᱫᱤᱱ ᱨᱮ ᱵᱟᱹᱧ ᱤᱨ ᱠᱟᱜ ᱠᱟᱱᱟ᱾ ᱟᱨ ᱱᱚᱣᱟ ᱫᱚ ᱚᱲᱟᱜ ᱤᱧ ᱤᱫᱤ ᱦᱚᱴᱚ ᱠᱟᱜᱼᱟ, ᱤᱱᱟᱹ ᱯᱚᱨᱮ ᱱᱟᱦᱟᱜ ᱜᱚᱲᱚᱣᱟᱹᱧ ᱠᱟᱱᱟ᱾ ᱱᱤᱛᱚᱜ ᱢᱳᱥᱩᱢ ᱫᱚ ᱴᱷᱤᱠ ᱜᱮᱭᱟ᱾ ᱥᱮᱛᱟᱜ ᱨᱮ ᱛᱮᱦᱮᱧ ᱡᱟᱹᱯᱩᱫᱮᱜᱼᱟᱭ ᱛᱟᱦᱮᱸᱫ, ᱟᱨ ᱛᱮᱦᱮᱧ ᱫᱚ ᱥᱮᱛᱟᱜ ᱥᱮᱛᱟᱜ ᱨᱮ ᱨᱩᱴᱤ ᱠᱚ ᱱᱟᱥᱛᱟ ᱵᱟᱭ ᱡᱚᱢ ᱥᱟᱱᱟᱭᱮᱫ ᱠᱚᱣᱟ ᱨᱩᱴᱤ ᱥᱚᱵᱽᱡᱤ ᱠᱚᱫᱚ, ᱮᱱᱠᱷᱟᱱ ᱫᱚ ᱛᱮᱦᱮᱧ ᱜᱳᱞ ᱜᱩᱞᱟᱹ ᱜᱷᱩᱜᱽᱱᱤ ᱟᱨ ᱜᱟᱨᱢᱟ ᱜᱟᱨᱟᱢ ᱟᱹᱞᱩ ᱪᱚᱯ ᱠᱚ ᱟᱹᱜᱩ ᱟᱠᱟᱫᱼᱟ, ᱡᱟᱦᱟᱸ ᱫᱚ ᱱᱚᱰᱮ ᱨᱳᱰ ᱫᱷᱟᱨᱮ ᱨᱮᱠᱚ ᱵᱮᱱᱟᱣᱟ᱾ ᱟᱫᱚ ᱟᱹᱰᱤ ᱥᱚᱠᱛᱚ ᱥᱤᱵᱤᱞ ᱠᱚ ᱵᱮᱱᱟᱣᱟ, ᱚᱱᱟ ᱠᱷᱟᱹᱛᱤᱨ᱾ ᱟᱨ ᱜᱷᱩᱜᱽᱱᱤ ᱦᱚᱸ ᱯᱩᱨᱟᱹ ᱟᱹᱜᱩ ᱟᱠᱟᱫ ᱠᱤᱱ ᱜᱟᱲᱦᱟ ᱜᱟᱲᱦᱟ ᱜᱷᱩᱜᱽᱱᱤ, ᱟᱨ ᱱᱚᱛᱮ ᱜᱳᱞ ᱜᱩᱞᱟᱹ ᱟᱹᱞᱩ ᱪᱚᱯ᱾ ᱟᱨ ᱱᱚᱣᱟ ᱜᱮ ᱛᱮᱦᱮᱧ ᱫᱚ ᱱᱟᱦᱟᱜ ᱱᱟᱥᱛᱟᱜ ᱞᱟᱹᱜᱤᱫ ᱞᱮ ᱡᱚᱛᱚ ᱦᱚᱲ ᱞᱟᱹᱜᱤᱫ᱾ ᱜᱟᱨᱢᱟ ᱜᱟᱨᱟᱢ ᱟᱹᱞᱩ ᱪᱚᱯ ᱟᱨ ᱜᱳᱞ ᱜᱩᱞᱟᱹ᱾ ᱟᱹᱞᱩ ᱪᱚᱯ ᱥᱟᱵ ᱠᱟᱛᱮ ᱫᱮᱠᱷᱟᱣ ᱢᱮ, ᱱᱚᱜᱼᱚᱭ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱱᱚᱣᱟ ᱯᱟᱥᱴᱟ ᱵᱟᱲᱜᱮ ᱜᱚᱴᱟ ᱥᱟᱯᱷᱟ ᱥᱟᱹᱯᱷᱤ ᱠᱚ ᱥᱟᱹᱛ ᱮᱱᱟ᱾ ᱟᱨ ᱱᱚᱜᱼᱚ ᱱᱚᱝᱠᱟ ᱛᱮ ᱠᱷᱩᱱᱴᱤ ᱞᱟᱭᱤᱱ ᱞᱟᱭᱤᱱ ᱞᱮ ᱵᱤᱫ ᱟᱠᱟᱫᱼᱟ ᱱᱟᱦᱟᱜ, ᱱᱚᱝᱠᱟ ᱛᱮᱜᱮ ᱱᱟᱦᱟᱜ ᱱᱮᱴ ᱴᱟᱱᱟᱣ ᱦᱩᱭᱩᱜᱼᱟ᱾ ᱟᱨ ᱤᱧ ᱫᱚ ᱜᱚᱴᱟ ᱵᱟᱲᱜᱮ ᱱᱚᱛᱮ ᱡᱚᱜ ᱥᱟᱯᱷᱟ ᱠᱟᱛᱮᱱ ᱟᱛᱟᱨ ᱯᱷᱩᱨᱪᱟᱹ, ᱚᱱᱛᱮ ᱫᱟᱨᱮ ᱵᱩᱴᱟᱹ ᱞᱟᱛᱟᱨ ᱨᱮ, ᱚᱱᱟ ᱥᱩᱯᱨᱟᱹ ᱵᱩᱴᱟᱹ ᱞᱟᱛᱟᱨ ᱨᱮ, ᱩᱞ ᱵᱩᱴᱟᱹ ᱞᱟᱛᱟᱨ ᱨᱮ ᱛᱟᱦᱮᱱ ᱢᱟᱹᱞᱤ ᱵᱟᱦᱟ, ᱤᱭᱟᱹ ᱠᱚ ᱛᱟᱦᱮᱸ ᱞᱮᱱᱟ, ᱫᱟᱨᱮ ᱠᱚ, ᱚᱱᱟ ᱠᱚ ᱡᱚᱛᱚᱧ ᱤᱨ ᱥᱟᱯᱷᱟ ᱠᱮᱫ ᱛᱮ ᱨᱮᱦᱮᱫ ᱠᱚᱞᱮ ᱛᱟᱲᱟᱣ ᱟᱹᱫᱷᱤ ᱠᱟᱜ ᱱᱟ ᱟᱨ ᱥᱟᱯᱷᱟ ᱦᱩᱭᱮᱱᱟ᱾ ᱵᱮᱥ ᱧᱮᱞᱚᱜ ᱠᱟᱱᱟ ᱱᱤᱛᱚᱜ ᱫᱚ ᱱᱚᱰᱮ ᱱᱟᱦᱟᱜ, ᱟᱨ ᱫᱚ ᱪᱟᱥ ᱠᱚ ᱜᱟᱱᱚᱜᱼᱟ ᱪᱮᱦᱨᱟ᱾ ᱮᱠᱷᱮᱱ ᱥᱟᱠᱟᱢ ᱯᱟᱞᱦᱟ ᱨᱮᱱᱟᱜ ᱜᱮ ᱫᱷᱩᱣᱟᱹ ᱜᱚᱴᱟ ᱯᱟᱥᱱᱟᱣ ᱟᱠᱟᱱᱟ᱾ ᱜᱚᱴᱟ ᱵᱟᱲᱜᱮ ᱫᱷᱩᱣᱟᱹ ᱫᱷᱩᱣᱟᱹ ᱠᱟᱜ ᱱᱟᱞᱮ᱾ ᱟᱭᱳ, ᱥᱤᱢ ᱭᱟ, ᱪᱟᱨᱟ ᱮᱢᱟ ᱠᱚᱢᱮ ᱭᱳ᱾ ᱱᱤᱛᱚᱜ ᱛᱤᱠᱤᱱ ᱵᱮᱲᱟ ᱦᱟᱸᱜ ᱚᱠᱛᱚ ᱠᱟᱱᱟ ᱟᱨ ᱵᱟᱲᱜᱮ ᱨᱮᱱᱟᱜ ᱟᱫᱷᱮᱱ ᱠᱟᱹᱢᱤ ᱠᱚ ᱠᱟᱹᱢᱤ ᱵᱟᱲᱟ ᱠᱟᱛᱮᱱ ᱱᱤᱛᱚᱜ ᱫᱚ ᱱᱟᱦᱟᱜ ᱫᱟᱠᱟ ᱡᱚᱢ ᱴᱟᱭᱤᱢ ᱠᱚ ᱦᱩᱭᱱᱟ᱾ ᱮᱱᱠᱷᱟᱱ ᱫᱚ ᱩᱢ ᱥᱟᱯᱷᱟ ᱵᱟᱲᱟ ᱠᱟᱛᱮᱱ ᱱᱤᱛᱚᱜ ᱫᱚ ᱫᱟᱠᱟ ᱞᱤᱧ ᱡᱚᱢ ᱞᱟᱹᱜᱤᱫ ᱵᱟᱱᱟ ᱦᱚᱲ ᱡᱟᱶᱟᱭ ᱛᱮᱞᱤᱧ᱾ ᱟᱨ ᱜᱟᱹᱫᱷᱟᱹᱨᱤ ᱟᱲᱟᱜ ᱟᱭᱳᱭ ᱩᱛᱩ ᱟᱠᱟᱫᱼᱟ, ᱮᱱᱠᱷᱟᱱ ᱯᱩᱨᱟᱹᱭ ᱟᱲᱟᱜ ᱫᱚ ᱱᱤᱛᱚᱜ ᱫᱚ ᱵᱟᱞᱮ ᱩᱛᱩ ᱟᱠᱟᱫᱼᱟ, ᱥᱟᱶᱛᱮ ᱡᱷᱤᱸᱜᱟᱹ ᱟᱹᱞᱩ ᱯᱩᱥᱛᱩ ᱠᱚᱭ ᱩᱛᱩ ᱟᱠᱟᱫᱼᱟ᱾ ᱱᱚᱣᱟ ᱥᱟᱶᱜᱮ ᱱᱤᱛᱚᱜ ᱫᱚ ᱡᱚᱢ ᱦᱩᱭᱩᱜᱼᱟ ᱟᱨ ᱵᱟᱫᱽ ᱨᱮ ᱱᱟᱦᱟᱜ ᱩᱛᱩ ᱦᱩᱭᱩᱜᱼᱟ ᱯᱩᱨᱟᱹᱭ ᱫᱚ᱾ ᱟᱭᱳᱣᱟᱜ ᱢᱤᱫᱴᱟᱝ ᱯᱟᱨᱥᱮᱞ ᱦᱮᱡ ᱟᱠᱟᱱᱟ ᱛᱟᱭ, ᱱᱤᱛᱚᱝ ᱜᱮ ᱮᱢ ᱦᱚᱴᱚ ᱠᱟᱜ ᱱᱟᱠᱚ᱾ ᱟᱨ ᱱᱚᱛᱮ ᱵᱟᱲᱜᱮ ᱥᱮᱫ ᱦᱚᱸ ᱱᱮᱴ ᱞᱟᱜᱟᱣ ᱠᱟᱹᱢᱤ ᱦᱚᱸ ᱮᱦᱚᱵ ᱩᱛᱟᱹᱨ ᱟᱠᱟᱱᱟ ᱱᱟᱦᱟᱜ᱾ ᱱᱚᱛᱮ ᱨᱮ ᱱᱮᱴ ᱞᱟᱜᱟᱣ ᱞᱤᱧ ᱪᱷᱩᱴᱟᱹᱣ ᱟᱠᱟᱱᱟ ᱟᱨ ᱫᱟᱜ ᱦᱚᱸ ᱧᱩᱨ ᱮᱦᱚᱵ ᱮᱱᱟ᱾ ᱫᱟᱜ ᱧᱩᱨᱩᱜ ᱠᱟᱱᱟ᱾ ᱞᱚᱦᱚᱫ ᱞᱚᱦᱚᱫ ᱛᱮᱫᱚ ᱵᱟᱞᱟᱝ ᱞᱟᱜᱟᱣᱟ, ᱵᱟᱠᱷᱟᱱ ᱵᱚᱦᱚᱜ ᱠᱚ ᱦᱟᱹᱥᱩ ᱫᱚ᱾ ᱟᱨ ᱱᱚᱰᱮ ᱪᱮᱛᱟᱱ ᱨᱮ ᱫᱟᱨᱮ ᱨᱮ ᱩᱢᱩᱞ ᱟᱠᱟᱱ ᱛᱮ᱾ ᱩᱱᱟᱹᱜ ᱡᱳᱨ ᱫᱚ ᱵᱟᱭ ᱦᱤᱡᱩᱜᱼᱟ ᱱᱟᱦᱟᱜ ᱯᱟᱞᱮᱱ᱾ ᱨᱤᱢᱤᱞ ᱢᱟ ᱚᱱᱠᱟ ᱵᱟᱭ ᱧᱮᱞᱚᱜ ᱠᱟᱱᱟ᱾ ᱱᱚᱜᱼᱚ ᱱᱚᱝᱠᱟ ᱞᱤᱧ ᱞᱟᱜᱟᱣ ᱠᱮᱜᱼᱟ᱾ ᱥᱤᱢ ᱠᱚᱫᱚ ᱵᱟᱠᱚ ᱵᱚᱞᱚ ᱫᱟᱲᱮᱭᱟᱜᱼᱟ ᱞᱟᱛᱟᱨ ᱥᱮᱫ ᱛᱮ, ᱟᱨ ᱠᱟᱹᱴᱤᱡ ᱱᱟᱜ ᱠᱷᱚᱪᱟ ᱱᱟᱦᱟᱜ ᱞᱤᱧ ᱞᱟᱜᱟᱣᱟ, ᱮᱱᱠᱷᱟᱱ ᱜᱮ ᱱᱟᱦᱟᱜ ᱮᱥᱮᱫ ᱜᱮ ᱧᱮᱞᱚᱜᱼᱟ ᱱᱚᱝᱠᱟᱛᱮ᱾ ᱟᱨ ᱱᱚᱣᱟ ᱯᱟᱥᱴᱟ ᱫᱚ ᱱᱟᱦᱟᱜ ᱵᱟᱹᱞᱤᱧ ᱞᱟᱜᱟᱣᱟ, ᱠᱷᱟᱹᱞᱤ ᱱᱚᱜᱼᱚ ᱱᱚᱛᱮ ᱱᱚᱝᱠᱟᱛᱮ ᱦᱟᱸᱰᱮ ᱦᱟᱹᱨᱤᱡ ᱢᱩᱪᱟᱹᱫ ᱦᱟᱹᱨᱤᱡ, ᱟᱨ ᱱᱚᱜᱼᱚ ᱱᱚᱛᱮ ᱡᱟᱦᱟᱸ ᱥᱮᱫ ᱛᱮ ᱠᱷᱩᱱᱴᱤ ᱞᱟᱜᱟᱣ ᱠᱟᱱᱟ ᱱᱚᱛᱮ ᱱᱟᱦᱟᱜ ᱱᱚᱜᱼᱚ ᱱᱚᱝᱠᱟ ᱞᱤᱧ ᱞᱟᱜᱟᱣᱟ ᱱᱟᱦᱟᱜ᱾ ᱥᱟᱱᱟᱢ ᱠᱚᱜᱮ ᱥᱟᱹᱜᱩᱱ ᱛᱤᱠᱤᱱ᱾ ᱟᱨ ᱛᱮᱦᱮᱧ ᱫᱚ ᱫᱚᱥᱟᱨ ᱢᱟᱦᱟ ᱠᱟᱱᱟ ᱱᱟᱦᱟᱜ᱾ ᱴᱟᱭᱤᱢ ᱞᱟᱹᱭ ᱞᱮᱠᱷᱟᱱ ᱫᱚ ᱞᱟᱜᱽᱵᱷᱟᱜᱽ 12 ᱵᱟᱡᱮ ᱜᱟᱱ ᱥᱟᱰᱮ ᱠᱟᱱᱟ᱾ ᱟᱨ ᱥᱟᱯᱲᱟᱣ ᱠᱟᱹᱱᱟᱹᱧ ᱱᱤᱛᱚᱜ ᱚᱲᱟᱜ ᱨᱮᱭᱟᱜ ᱡᱚᱛᱚᱣᱟᱜ ᱠᱟᱹᱢᱤ ᱠᱚ ᱥᱟᱹᱛ ᱠᱟᱛᱮ ᱤᱧ ᱥᱟᱯᱲᱟᱣ ᱠᱟᱹᱱᱟᱹᱧ, ᱥᱟᱶᱛᱮ ᱟᱭᱳ ᱦᱚᱸ᱾ ᱵᱟᱡᱟᱨ ᱱᱟᱦᱟᱜ ᱞᱤᱧ ᱪᱟᱞᱟᱜ ᱞᱟᱹᱜᱤᱫ ᱟᱭᱳ ᱥᱟᱞᱟᱜ᱾ ᱟᱨ ᱠᱤᱪᱷᱩ ᱞᱟᱹᱠᱛᱤ ᱠᱟᱹᱢᱤ ᱠᱚ ᱢᱮᱱᱟᱜ ᱟᱹᱱᱤᱡ, ᱚᱱᱟ ᱠᱷᱟᱹᱛᱤᱨ ᱛᱮ᱾ ᱟᱨ ᱛᱮᱦᱮᱧᱟᱜ ᱢᱳᱥᱚᱢ ᱫᱚ ᱯᱩᱨᱟᱹ ᱯᱷᱟᱫᱟ ᱟᱠᱟᱫᱼᱟᱭ ᱟᱨ ᱥᱚᱠᱛᱚ ᱥᱤᱛᱩᱝ ᱟᱠᱟᱫᱼᱟᱭ ᱪᱟᱴ ᱪᱟᱴ᱾ ᱟᱨ ᱱᱤᱛᱚᱜ ᱥᱟᱯᱲᱟᱣ ᱵᱟᱲᱟ ᱠᱚᱫᱚ ᱱᱟᱦᱟᱜ ᱥᱟᱹᱛ ᱟᱠᱟᱱᱟ, ᱟᱫᱚ ᱚᱰᱚᱠᱚᱜ ᱞᱟᱹᱜᱤᱫ ᱞᱤᱧ᱾ ᱱᱚᱜᱼᱚ ᱱᱚᱣᱟᱴᱟᱜ ᱥᱟᱹᱲᱤ ᱨᱮᱱᱟᱜ ᱯᱷᱚᱞᱥ ᱠᱚ ᱟᱹᱜᱩ ᱦᱩᱭᱩᱜᱼᱟ ᱱᱟᱦᱟᱜ, ᱟᱨ ᱥᱟᱶᱛᱮ ᱯᱤᱠᱳ ᱦᱚᱸ ᱯᱤᱠᱳ ᱛᱟᱨᱟ ᱦᱩᱭᱩᱜᱼᱟ᱾ ᱚᱱᱟ ᱠᱷᱟᱹᱛᱤᱨ ᱟᱫᱚ ᱚᱰᱚᱠ ᱟᱠᱟᱫ ᱟᱹᱧ ᱱᱟᱦᱟᱜ ᱡᱚᱛᱚ ᱱᱚᱣᱟ ᱠᱚ ᱥᱟᱸᱵᱟ ᱢᱤᱫ ᱠᱟᱛᱮ ᱟᱨ ᱤᱫᱤ ᱦᱩᱭᱩᱜᱼᱟ᱾ ᱱᱚᱣᱟ ᱦᱚᱸ ᱡᱚᱛᱚ ᱜᱮ, ᱡᱚᱛᱚ ᱯᱤᱠᱳ ᱦᱩᱭᱩᱜᱼᱟ᱾ ᱟᱨ ᱱᱚᱣᱟᱴᱟᱜ ᱯᱩᱭᱥᱟᱹ ᱫᱚ ᱵᱟᱵᱟ ᱮᱢ ᱟᱠᱟᱫᱤᱧᱟᱭ, ᱱᱤᱛᱚᱜ ᱱᱟᱦᱟᱜ ᱵᱮᱝᱠ ᱨᱮ ᱱᱟᱦᱟᱜ ᱡᱚᱢᱟ ᱛᱟᱨᱟ ᱠᱟᱜ ᱟᱹᱧ ᱱᱚᱣᱟᱴᱟᱜ ᱫᱚ᱾ ᱵᱩᱨᱩ ᱨᱮᱱᱟᱜ ᱱᱟᱡᱟᱨᱟ ᱱᱚᱛᱮ ᱠᱷᱚᱱ ᱫᱚᱢᱮ ᱪᱮᱦᱨᱟ ᱧᱮᱞᱚᱜ ᱠᱟᱱᱟ᱾ ᱟᱨ ᱛᱮᱦᱮᱧ ᱫᱚ ᱥᱠᱩᱴᱤ ᱛᱮ ᱵᱮᱴᱟ ᱢᱟ ᱥᱠᱩᱞ ᱪᱟᱞᱟᱣ ᱟᱠᱟᱱᱟ, ᱮᱱᱠᱷᱟᱱ ᱫᱚ ᱟᱹᱞᱤᱧ ᱫᱚ ᱴᱮᱢᱯᱩ ᱛᱮᱞᱤᱧ ᱪᱟᱞᱟᱜ ᱠᱟᱱᱟ ᱟᱭᱳ ᱥᱟᱞᱟᱜ ᱵᱟᱡᱟᱨ᱾ ᱟᱨ ᱱᱤᱛᱚᱜ ᱞᱤᱧ ᱥᱮᱴᱮᱨ ᱮᱱᱟ ᱢᱟᱱᱜᱳ ᱵᱟᱡᱟᱨ᱾ ᱱᱚᱰᱮ ᱜᱮ ᱱᱟᱦᱟᱜ ᱞᱟᱹᱠᱛᱤ ᱥᱟᱢᱟᱱ ᱠᱚ ᱠᱤᱨᱤᱧ ᱨᱮᱱᱟᱜ, ᱦᱟᱛᱟᱣ ᱨᱮᱱᱟᱜ ᱡᱟᱦᱟᱸ ᱜᱮ ᱢᱮᱱᱟᱜᱼᱟ, ᱦᱟᱛᱟᱣ ᱟᱹᱞᱤᱧ᱾ ᱟᱨ ᱱᱚᱜᱼᱚ ᱱᱚᱝᱠᱟ ᱨᱳᱰ ᱠᱚ ᱵᱮᱱᱟᱜ ᱠᱟᱱᱟ ᱥᱮ ᱪᱮᱛᱟᱱ ᱛᱮᱦᱚᱸ, ᱚᱱᱟ ᱠᱷᱟᱹᱛᱤᱨ ᱫᱚᱢᱮ ᱡᱟᱹᱥᱛᱤ ᱵᱷᱤᱲ ᱵᱷᱟᱲ ᱜᱮᱭᱟ ᱢᱟᱨᱠᱮᱴ ᱮᱨᱤᱭᱟ ᱨᱮᱫᱚ᱾ ᱟᱨ ᱨᱳᱰ ᱨᱮᱦᱚᱸ ᱡᱟᱭᱜᱟ ᱠᱟᱹᱴᱤᱡ ᱠᱚᱢᱚᱜ ᱠᱟᱱᱟ, ᱟᱹᱰᱤ ᱠᱚᱱᱡᱮᱥᱴᱮᱰ ᱜᱮ ᱵᱩᱡᱷᱟᱹᱜ ᱠᱟᱱᱟ᱾ ᱢᱟᱨᱠᱮᱴ ᱨᱮ ᱟᱹᱰᱤ ᱡᱟᱹᱥᱛᱤ ᱠᱟᱹᱢᱤ ᱫᱚ ᱵᱟᱹᱱᱩᱜ ᱛᱟᱹᱞᱤᱧᱟ ᱟᱭᱳ ᱥᱟᱶ, ᱟᱫᱚ ᱮᱱᱦᱚᱸ ᱜᱟᱛᱮ ᱜᱟᱛᱮ ᱞᱤᱧ ᱦᱮᱡ ᱟᱠᱟᱱᱟ᱾ ᱱᱚᱛᱮ ᱨᱮ ᱞᱳᱦᱟ ᱞᱟᱠᱠᱟᱲ ᱫᱚᱠᱟᱱ ᱨᱮ ᱠᱤᱪᱷᱩ ᱥᱟᱢᱟᱱ ᱠᱚᱭ ᱦᱟᱛᱟᱣᱮᱜᱼᱟ ᱟᱭᱳ, ᱟᱨ ᱥᱟᱹᱲᱤ ᱨᱮᱱᱟᱜ ᱯᱷᱚᱞᱥ ᱠᱚ ᱟᱨ ᱯᱤᱠᱳ ᱠᱚᱫᱚ ᱦᱩᱭ ᱥᱟᱹᱛ ᱮᱱ ᱛᱟᱹᱞᱤᱧᱟ᱾ ᱱᱤᱛᱚᱜ ᱫᱚ ᱥᱚᱵᱽᱡᱤ ᱢᱟᱨᱠᱮᱴ ᱨᱮ ᱥᱚᱵᱽᱡᱤ ᱠᱚ ᱠᱟᱹᱴᱤᱡ ᱦᱟᱛᱟᱣ ᱵᱟᱲᱟ ᱠᱟᱛᱮᱱ ᱟᱨ ᱱᱤᱛᱚᱜ ᱫᱚ ᱚᱲᱟᱜ ᱱᱟᱦᱟᱜ ᱞᱤᱧ ᱨᱩᱣᱟᱹᱲ ᱞᱟᱹᱜᱤᱫ᱾ ᱟᱨ ᱥᱚᱵᱽᱡᱤ ᱱᱟᱦᱟᱜ ᱡᱟᱦᱟᱸ ᱨᱮᱠᱚ ᱦᱟᱴ ᱟᱠᱟᱜᱼᱟ, ᱚᱱᱟ ᱥᱩᱨ ᱨᱮᱜᱮ ᱵᱟᱦᱟ ᱠᱚ ᱟᱹᱰᱤ ᱱᱟᱯᱟᱭ ᱠᱚ ᱦᱟᱴ ᱟᱠᱟᱜᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱥᱚᱵᱽᱡᱤ ᱠᱚ ᱦᱟᱛᱟᱣ ᱥᱟᱹᱛ ᱠᱟᱛᱮ ᱱᱤᱛᱚᱜ ᱫᱚ ᱥᱤᱫᱷᱟᱹ ᱚᱲᱟᱜ ᱞᱤᱧ ᱪᱟᱞᱟᱜᱼᱟ ᱦᱟᱸᱜ᱾ ᱵᱮᱲᱟ ᱵᱤᱲᱤ ᱨᱮᱜᱮ ᱵᱟᱡᱟᱨ ᱥᱟᱹᱛ ᱵᱟᱲᱟᱭᱮᱱᱟᱞᱤᱧ ᱟᱨ ᱱᱤᱛᱚᱜ ᱫᱚ ᱚᱲᱟᱜ ᱞᱤᱧ ᱪᱟᱞᱟᱜ ᱞᱟᱹᱜᱤᱫ᱾ ᱱᱚᱛᱮ ᱴᱮᱢᱯᱩ ᱦᱚᱸ ᱦᱮᱡ ᱥᱮᱴᱮᱨ ᱮᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱦᱟᱸᱜ ᱫᱚᱥᱟᱨ ᱵᱞᱚᱜ ᱨᱮ᱾